ᱡᱚᱦᱟᱨ ᱜᱮ᱾ ᱟᱹᱞᱤᱧᱟᱜ ᱧᱩᱛᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱩᱲᱤᱥᱥᱟ, ᱨᱟᱭᱨᱚᱝᱯᱩᱨ, ᱥᱟᱶᱛᱟ ᱵᱮᱲᱟ ᱪᱟᱭ ᱨᱮ᱾ ᱟᱹᱞᱤᱧ ᱱᱚᱣᱟ ᱜᱮᱞᱤᱧ ᱞᱟᱹᱭᱟ, ᱟᱵᱚᱣᱟᱜ ᱚᱞ ᱪᱤᱠᱤ ᱤᱨᱟᱹᱞ ᱫᱷᱟᱯ ᱨᱮ ᱥᱚᱨᱠᱟᱨ ᱢᱮᱥᱟ ᱟᱠᱟᱫ, ᱢᱟᱱᱟᱣ ᱵᱟᱛᱟᱣ ᱟᱠᱟᱫ᱾ ᱚᱱᱟ ᱥᱟᱶ ᱥᱟᱶᱛᱮ ᱟᱵᱚ ᱨᱟᱡᱽᱡᱚ ᱥᱚᱵᱷᱟ, ᱞᱳᱠ ᱥᱚᱵᱷᱟ, ᱵᱤᱫᱷᱟᱱ ᱥᱚᱵᱷᱟ ᱠᱷᱚᱱ ᱮᱦᱚᱵ ᱠᱟᱛᱮ ᱚᱝᱜᱚᱱᱵᱟᱲᱤ ᱫᱷᱟᱹᱨᱤᱡ ᱪᱷᱟᱨᱟᱣ ᱯᱟᱥᱱᱟᱣ ᱞᱟᱹᱜᱤᱫ ᱥᱚᱨᱠᱟᱨ ᱦᱚᱸᱭ ᱵᱮᱵᱚᱥᱛᱷᱟ ᱟᱠᱟᱫᱟ᱾ ᱢᱮᱱᱫᱚ ᱱᱚᱣᱟ ᱜᱮᱞᱤᱧ ᱞᱟᱹᱭᱟ ᱡᱮ ᱟᱵᱚ ᱠᱚ ᱟᱵᱚᱣᱟᱜ ᱡᱩᱫᱤ ᱵᱟᱝᱵᱚᱱ ᱟᱯᱱᱟᱨᱟ, ᱮᱱᱠᱷᱟᱱ ᱥᱚᱨᱠᱟᱨ ᱮᱢ ᱠᱟᱛᱮ ᱦᱚᱸ ᱱᱟᱦᱟᱜ ᱵᱮᱠᱟᱨ ᱟᱠᱟᱱᱟᱭ ᱟᱨ ᱵᱮᱠᱟᱨ ᱦᱚᱪᱚ ᱟᱠᱟᱫᱟ ᱵᱚᱱ᱾ ᱟᱨ ᱱᱤᱛ ᱫᱚ ᱱᱚᱣᱟ ᱜᱮᱞᱤᱧ ᱢᱮᱱᱟ, ᱡᱟᱦᱟᱸᱭ ᱡᱩᱫᱤ ᱥᱚᱨᱠᱟᱨ ᱩᱠᱩ ᱩᱠᱩᱛᱮ ᱪᱟᱞᱟᱣᱮᱫ ᱛᱟᱦᱮᱱᱮ, ᱚᱱᱟ ᱪᱮᱫ ᱞᱮᱠᱟ ᱛᱮᱵᱚᱱ ᱥᱚᱫᱚᱨᱟ, ᱥᱚᱫᱚᱨ ᱦᱚᱪᱚᱭᱟᱵᱚᱱ, ᱟᱵᱚ ᱥᱟᱢᱱᱟ ᱛᱮᱵᱚᱱ ᱟᱹᱜᱩ ᱦᱚᱪᱚᱭᱟ᱾ ᱟᱹᱞᱤᱧ ᱫᱚ ᱱᱚᱣᱟ ᱜᱮᱞᱤᱧ ᱢᱮᱱᱟ᱾ ᱚᱱᱟ ᱥᱟᱱᱛᱟᱲ ᱦᱚᱲ ᱜᱮ ᱥᱟᱱᱛᱟᱲ ᱟᱲᱟᱝ ᱛᱮᱜᱮ ᱠᱚ ᱵᱤᱨᱳᱫᱮᱜᱼᱟ ᱚᱞᱪᱤᱠᱤ᱾ ᱛᱚ ᱱᱚᱣᱟ ᱨᱮᱭᱟᱜ ᱟᱹᱵᱤᱱ ᱪᱮᱫ ᱵᱤᱱ ᱞᱟᱹᱭ ᱫᱟᱲᱮ ᱠᱮᱭᱟ? ᱱᱚᱣᱟ ᱞᱤᱧ ᱞᱟᱹᱭᱟ, ᱫᱩᱢᱠᱟᱹ ᱨᱮ ᱟᱹᱞᱤᱧ ᱦᱚᱸᱞᱤᱧ ᱪᱟᱞᱟᱣ ᱟᱠᱟᱱᱟ, ᱟᱹᱞᱤᱧ ᱦᱚᱸᱞᱤᱧ ᱫᱟᱬᱟ ᱟᱠᱟᱫᱼᱟ᱾ ᱢᱤᱫᱴᱮᱡ ᱠᱟᱛᱷᱟ ᱞᱤᱧ ᱱᱚᱣᱟ ᱞᱤᱧ ᱞᱟᱹᱭᱟ, ᱟᱵᱚᱨᱮᱱ ᱥᱟᱱᱛᱟᱲ ᱮᱴᱟᱜ ᱜᱟᱛᱟᱠ ᱨᱮ ᱟᱵᱚ ᱵᱚᱱ ᱥᱚᱲᱚ ᱵᱚᱞᱚ ᱟᱠᱟᱱᱟ, ᱮᱴᱟᱜ ᱜᱟᱛᱟᱠ ᱠᱚ ᱥᱟᱞᱟᱜ ᱢᱮᱱᱟᱜ ᱟᱠᱟᱫ ᱵᱚᱱᱟ᱾ ᱱᱤᱡᱮᱨᱟᱜ ᱩᱯᱨᱩᱢ ᱪᱮᱫ ᱠᱟᱱᱟ, ᱚᱱᱟ ᱵᱟᱝᱵᱚᱱ ᱵᱟᱲᱟᱭ ᱫᱟᱲᱮᱭᱟᱜ ᱠᱟᱱᱟ᱾ ᱱᱚᱣᱟ ᱜᱮᱞᱤᱧ ᱞᱟᱹᱭᱟ, ᱚᱸᱰᱮᱱ ᱠᱚ ᱰᱩᱢᱠᱟᱹ ᱨᱤᱱ ᱚᱞᱪᱤᱠᱤ ᱠᱟᱛᱷᱟ ᱫᱚ ᱪᱮᱫ? ᱟᱨᱦᱚᱸ ᱱᱚᱣᱟ ᱞᱤᱧ ᱥᱮᱸᱫᱽᱨᱟ ᱧᱟᱢ ᱟᱠᱟᱫ ᱛᱟᱦᱮᱸᱫ, ᱰᱩᱢᱠᱟᱹ ᱫᱤᱥᱚᱢ ᱨᱤᱱ ᱵᱟᱹᱦᱩ ᱠᱩᱲᱤ ᱫᱚ ᱵᱟᱹᱦᱩ ᱟᱹᱜᱩ ᱠᱮᱫᱮᱭᱟᱭ, ᱢᱮᱲᱦᱮᱫ ᱥᱟᱠᱚᱢ ᱫᱚ ᱵᱟᱝ ᱠᱚ ᱦᱚᱨᱚᱜᱟ, ᱤᱱᱠᱟᱹ ᱜᱮᱠᱚ ᱛᱟᱦᱮᱱᱟ᱾ ᱥᱚᱨᱦᱟᱭ ᱦᱟᱱᱟ ᱥᱟᱠᱨᱟᱛ ᱵᱟᱥᱠᱮ ᱠᱚ ᱥᱚᱨᱦᱟᱭᱚᱜᱼᱟ᱾ ᱮᱱᱠᱷᱟᱱ ᱚᱸᱰᱮ ᱠᱷᱚᱱ ᱵᱚᱱ ᱱᱚᱣᱟ ᱜᱮᱞᱤᱧ ᱩᱭᱦᱟᱹᱨ ᱵᱚᱱ ᱵᱟᱲᱟᱭ ᱢᱟᱵᱚᱱ ᱡᱮ ᱰᱩᱢᱠᱟᱹ ᱨᱤᱱ ᱛᱤᱱᱟᱹᱜ ᱟᱵᱚᱨᱮᱱ ᱠᱷᱮᱨᱣᱟᱲ ᱠᱚᱣᱟᱜ ᱟᱠᱚᱣᱟᱜ ᱱᱤᱡᱚᱨ ᱩᱯᱨᱩᱢ, ᱱᱤᱡᱚᱨᱟᱜ ᱡᱟᱹᱛᱤ ᱥᱟᱶᱛᱟ ᱛᱤᱱᱟᱹᱜ ᱠᱚ ᱩᱭᱦᱟᱹᱨ ᱟᱠᱟᱫᱼᱟ, ᱛᱤᱱᱟᱹᱜ ᱪᱤᱱᱛᱟᱹ ᱫᱷᱟᱨᱟ ᱨᱮ ᱢᱮᱱᱟᱜ ᱠᱚᱣᱟ, ᱛᱤᱱᱟᱹᱜ ᱵᱟᱧᱪᱟᱣ ᱨᱮ ᱢᱮᱱᱟᱜ ᱟᱠᱟᱫ ᱠᱚᱣᱟ᱾ ᱟᱹᱞᱤᱧ ᱫᱚ ᱩᱱᱠᱩ ᱞᱤᱧ ᱢᱮᱛᱟ ᱠᱚᱣᱟ, ᱩᱱᱠᱩ ᱫᱚ ᱱᱟᱦᱟᱜ ᱩᱱᱠᱩ ᱠᱷᱨᱤᱥᱴᱟᱱ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩᱣᱟᱜ ᱥᱚᱲᱚ ᱵᱚᱞᱚ ᱨᱮ ᱢᱮᱱᱟᱜ ᱟᱠᱟᱫ ᱠᱚᱣᱟ, ᱚᱱᱟ ᱤᱫᱤ ᱠᱟᱛᱮ ᱱᱚᱣᱟ ᱚᱞᱪᱤᱠᱤ ᱫᱚ ᱱᱟᱦᱟᱜ ᱠᱚ ᱵᱤᱨᱳᱫᱷᱮᱜᱼᱟ᱾ ᱟᱨ ᱱᱚᱣᱟ ᱫᱚ ᱱᱟᱦᱟᱜ ᱚᱱᱟ ᱠᱷᱟᱹᱛᱤᱨ ᱜᱮᱠᱚ ᱢᱮᱱᱮᱜᱼᱟ ᱡᱮ ᱟᱞᱮ ᱫᱚ ᱵᱟᱞᱮ ᱪᱤᱱᱦᱟᱹᱣᱟ, ᱚᱱᱟ ᱫᱚ ᱵᱟᱭ ᱜᱟᱱᱚᱜᱼᱟ᱾ ᱵᱟᱝ ᱜᱟᱱ ᱨᱮᱱᱟᱜ ᱫᱚ ᱠᱟᱨᱚᱱ ᱪᱮᱫ? ᱪᱮᱫᱟᱜ ᱟᱥᱲᱟ ᱵᱚᱱ ᱵᱮᱨᱮᱫᱮᱜᱼᱟ? ᱪᱮᱫᱟᱜ ᱥᱠᱩᱞ ᱛᱟᱦᱮᱱ ᱠᱟᱱᱟ, ᱠᱚᱞᱮᱡᱽ ᱛᱟᱦᱮᱱ ᱠᱟᱱᱟ? ᱵᱟᱝ ᱵᱟᱲᱟᱭ ᱨᱮᱱᱟᱜ, ᱵᱟᱲᱟᱭ ᱞᱟᱹᱜᱤᱫ, ᱪᱮᱫᱚᱜ ᱞᱟᱹᱜᱤᱫ ᱠᱟᱱᱟ ᱚᱱᱟ ᱟᱥᱲᱟ ᱫᱚ, ᱚᱱᱟ ᱥᱠᱩᱞ ᱠᱚ ᱨᱟᱠᱟᱵᱼᱟ᱾ ᱟᱫᱚ ᱱᱤᱛᱚᱜ ᱡᱷᱚᱛᱚ ᱜᱮᱵᱚᱱ ᱡᱟᱦᱟᱱᱟᱜ ᱜᱮ ᱢᱤᱫᱴᱟᱝ ᱵᱚᱱ ᱯᱷᱟᱭᱥᱟᱞᱟ ᱠᱮᱫ, ᱟᱹᱨᱤ ᱵᱚᱱ ᱵᱮᱱᱟᱣ ᱠᱮᱫ, ᱨᱟᱭ ᱵᱚᱱ ᱚᱞ ᱠᱮᱫ, ᱡᱷᱚᱛᱚ ᱦᱚᱲᱟᱜ ᱚᱞ ᱨᱮᱱᱟᱜ ᱠᱷᱚᱫᱟ ᱛᱟᱦᱮᱸ ᱞᱮᱱᱠᱷᱟᱱ ᱟᱹᱰᱤ ᱱᱟᱯᱟᱭᱚᱜᱼᱟ᱾ ᱟᱨ ᱱᱤᱛ ᱦᱚᱸ ᱡᱩᱫᱤ ᱚᱱᱟ ᱠᱟᱹᱴᱩᱵ ᱨᱮᱱᱟᱜ ᱠᱷᱚᱫᱟ ᱛᱟᱦᱮᱸ ᱞᱮᱱᱠᱷᱟᱱ ᱟᱹᱰᱤ ᱞᱟᱡᱟᱣ ᱯᱟᱲᱟ ᱵᱩᱡᱷᱟᱹᱜ ᱠᱟᱱᱟ᱾ ᱟᱫᱚ ᱫᱤᱠᱩ ᱠᱚᱫᱚ ᱢᱟᱲᱟᱝ ᱨᱮᱜᱮ ᱟᱠᱚᱣᱟᱜ ᱚᱞ ᱚᱰᱚᱠ ᱞᱮᱱᱛᱮ ᱢᱟᱲᱟᱝ ᱤᱫᱤ ᱠᱟᱱᱟ ᱠᱚ, ᱟᱵᱚᱣᱟᱜ ᱚᱞ ᱫᱚ ᱛᱟᱭᱚᱢ ᱠᱟᱱᱟ, ᱟᱫᱚ ᱵᱚ ᱛᱟᱭᱚᱢ ᱧᱚᱜ ᱨᱮᱜᱮ ᱢᱮᱱᱟᱜ ᱵᱚᱱᱟ᱾ ᱟᱫᱚ ᱠᱷᱩᱵ ᱡᱩᱫᱤ ᱠᱩᱨᱩᱢᱩᱴᱩ ᱵᱚᱱ ᱪᱷᱩᱴᱟᱹᱣᱟ, ᱟᱵᱚ ᱦᱚᱸ ᱟᱠᱚ ᱞᱮᱠᱟ ᱵᱚᱱ ᱥᱮᱴᱮᱨ ᱜᱚᱫᱚᱜ ᱜᱮᱭᱟ᱾ ᱤᱧ ᱚᱱᱟ ᱟᱥᱤᱧ ᱫᱚᱦᱚᱭᱮᱫᱼᱟ᱾ ᱟᱯᱮ ᱚᱱᱠᱟ ᱡᱚᱛᱚ ᱦᱚᱲ ᱪᱷᱩᱴᱟᱹᱣ ᱯᱮ, ᱡᱟᱦᱟᱸᱭ ᱠᱚ ᱟᱨ ᱵᱟᱠᱚ ᱦᱤᱡᱩᱜ ᱠᱟᱱᱟ, ᱠᱚᱲᱟ ᱜᱤᱫᱽᱨᱟᱹ ᱠᱚ ᱡᱟᱦᱟᱸ ᱚᱠᱟ ᱠᱚᱨᱮ ᱪᱮᱫ ᱠᱚ ᱪᱤᱠᱟᱹᱭᱮᱫᱼᱟ ᱠᱚ, ᱩᱱᱠᱩ ᱦᱚᱸ ᱱᱚᱣᱟ ᱟᱠᱷᱲᱟ ᱛᱮ ᱜᱟᱛᱮ ᱟᱹᱜᱩ ᱠᱚᱯᱮ᱾ ᱠᱚᱲᱟ ᱜᱤᱫᱽᱨᱟᱹ ᱦᱚᱸ ᱚᱞᱚᱜ ᱨᱮᱱᱟᱜ ᱚᱫᱷᱤᱠᱟᱨ ᱰᱷᱮᱨ ᱢᱮᱱᱟᱜ ᱜᱮᱛᱟ ᱠᱚᱣᱟ, ᱠᱩᱲᱤ ᱜᱤᱫᱽᱨᱟᱹ ᱚᱞ ᱫᱚ ᱵᱟᱝᱟ, ᱥᱚᱢᱟᱱ ᱜᱮᱭᱟ ᱚᱞᱚᱜ ᱨᱮᱱᱟᱜ ᱚᱫᱷᱤᱠᱟᱨ ᱫᱚ᱾ ᱠᱚᱲᱟ ᱜᱤᱫᱽᱨᱟᱹ ᱠᱩᱲᱤ ᱜᱤᱫᱽᱨᱟᱹ ᱥᱟᱱᱟᱢ ᱦᱚᱲᱟᱜ ᱚᱫᱷᱤᱠᱟᱨ ᱢᱮᱱᱟᱜᱼᱟ᱾ ᱟᱫᱚ ᱵᱟᱹᱦᱩ ᱠᱩᱲᱤ ᱠᱚᱦᱚᱸ ᱱᱚᱰᱮ ᱫᱚ ᱚᱞᱚᱜ ᱢᱟᱠᱚ, ᱟᱨ ᱚᱞᱚᱜ ᱫᱚ ᱵᱚᱭᱚᱥ ᱥᱟᱞᱟᱜ ᱪᱮᱫ ᱦᱚᱸ ᱥᱚᱢᱯᱚᱨᱠᱚ ᱵᱟᱹᱪᱩᱜ ᱟᱹᱱᱤᱡ, ᱱᱚᱣᱟ ᱵᱟᱲᱟᱭ ᱠᱟᱜ ᱢᱟ᱾ ᱟᱨ ᱡᱚᱛᱚ ᱜᱮ ᱥᱩᱛᱩᱜ ᱟᱹᱜᱩ ᱠᱚᱢᱟ᱾ ᱱᱚᱰᱮ ᱡᱩᱫᱤ ᱟᱥᱲᱟ ᱚᱵᱷᱟᱵᱚᱜ ᱜᱮᱛᱟ ᱵᱚᱱᱟ, ᱟᱨᱦᱚᱸ ᱚᱱᱠᱟ ᱵᱚᱱ ᱪᱟᱦᱟᱣᱟ, ᱮᱴᱟᱜ ᱨᱮᱵᱚᱱ ᱤᱭᱟᱹᱭᱟ, ᱚᱱᱟ ᱟᱥᱲᱟ ᱪᱟᱹᱞᱩ ᱞᱟᱹᱜᱤᱫ ᱵᱚᱱ ᱫᱚᱦᱚᱭᱟ᱾ ᱢᱟᱪᱮᱫ ᱠᱚᱢᱟ ᱱᱚᱜᱼᱚᱭ ᱱᱟᱦᱟᱜ ᱞᱮ ᱜᱚᱲᱚ ᱞᱮ ᱮᱢᱟ ᱯᱮᱭᱟ᱾ ᱦᱮᱸ, ᱢᱟᱪᱮᱫ ᱠᱚ ᱦᱤᱡᱩᱜ ᱟᱨ ᱵᱟᱝ ᱠᱚ ᱦᱤᱡᱩᱜ, ᱟᱯᱮ ᱫᱚ ᱫᱤᱱᱟᱹᱢ ᱦᱤᱡᱩᱜ ᱯᱮ ᱱᱚᱰᱮ ᱫᱚ᱾ ᱟᱨ ᱱᱚᱣᱟ ᱜᱮ ᱤᱧ ᱯᱟᱦᱴᱟ ᱠᱷᱚᱱ ᱱᱮᱦᱚᱨ ᱛᱟᱦᱮᱱ ᱠᱟᱱᱟ᱾ ᱟᱨ ᱱᱚᱰᱮ ᱱᱟᱦᱟᱜ ᱱᱚᱝᱠᱟ ᱜᱮ ᱱᱚᱣᱟ ᱪᱟᱸᱜᱟ ᱯᱟᱦᱴᱟ ᱨᱮ ᱯᱮ ᱥᱮᱨᱢᱟ ᱨᱮ ᱢᱤᱫ ᱫᱷᱟᱣ ᱵᱚᱫᱚᱞ ᱥᱚᱫᱚᱞ ᱦᱩᱭᱩᱜᱼᱟ᱾ ᱦᱚᱭᱛᱳ ᱤᱧᱤᱧ ᱛᱟᱦᱮᱱᱟ, ᱵᱟᱝᱠᱷᱟᱱ ᱵᱟᱝᱟ᱾ ᱮᱱᱛᱮ ᱨᱮᱦᱚᱸ ᱚᱱᱟ ᱪᱟᱸᱜᱟ ᱨᱮᱱᱟᱜ ᱵᱷᱟᱹᱨᱭᱟᱹ ᱫᱚ ᱱᱟᱦᱟᱜ ᱡᱟᱦᱟᱸᱭ ᱜᱮᱵᱚᱱ ᱵᱷᱟᱹᱨᱭᱟᱹᱭᱟ᱾ ᱟᱫᱚ ᱛᱮᱦᱮᱧ ᱡᱟᱹᱦᱩ ᱢᱩᱞᱩᱠ ᱟᱹᱢᱟᱹᱞᱤᱭᱟᱹ ᱟᱥᱮᱠᱟ ᱠᱷᱚᱱ ᱪᱟᱭᱨᱮᱛ ᱜᱚᱢᱠᱮ ᱥᱩᱨᱡᱚ ᱦᱮᱢᱵᱨᱚᱢ ᱛᱟᱹᱠᱤᱱ ᱠᱤᱱ ᱦᱮᱡ ᱟᱠᱟᱱᱟ᱾ ᱩᱱᱠᱤᱱ ᱵᱤᱥᱮᱥ ᱠᱟᱭᱛᱮ ᱱᱟᱦᱟᱜ ᱠᱤᱱ ᱞᱟᱹᱭ ᱟᱸᱡᱚᱢ ᱟᱵᱚᱱᱟ ᱥᱮᱪᱮᱫ ᱤᱫᱤ ᱠᱟᱛᱮ, ᱡᱟᱦᱟᱸ ᱞᱮᱠᱟ ᱱᱚᱰᱮ ᱢᱤᱫᱴᱟᱝ ᱪᱮᱭᱟᱨᱢᱮᱱ ᱮ ᱛᱟᱦᱮᱸᱭᱮᱱᱟ, ᱵᱟᱝᱠᱷᱟᱱ ᱪᱟᱭᱨᱮᱛ ᱮ ᱛᱟᱦᱮᱸᱭᱮᱱᱟ, ᱚᱱᱠᱟ ᱜᱮ ᱚᱯᱷᱤᱥ ᱨᱤᱱᱤᱡ ᱦᱚᱸ ᱢᱤᱫᱴᱟᱝ ᱪᱟᱭᱨᱮᱛ ᱢᱮᱱᱟᱭᱟ᱾ ᱩᱱᱤ ᱱᱚᱣᱟ ᱥᱮᱪᱮᱫ ᱢᱟᱰᱣᱟ ᱤᱫᱤ ᱠᱟᱛᱮ ᱱᱚᱝᱠᱟ ᱜᱮ ᱜᱚᱴᱟ ᱟᱥᱲᱟ ᱠᱚᱭ ᱵᱮᱨᱮᱫᱮᱜᱼᱟ᱾ ᱟᱨ ᱛᱮᱦᱮᱧ ᱱᱚᱣᱟ ᱟᱯᱮ ᱱᱚᱰᱮᱱᱟᱜ ᱮᱯᱞᱮᱥᱚᱱ ᱥᱮ ᱢᱟᱹᱱ ᱥᱤᱫ ᱥᱟᱠᱟᱢ ᱟᱥᱲᱟ ᱪᱟᱞᱟᱜ ᱵᱟᱠᱷᱨᱟ ᱱᱚᱜᱼᱚᱭ ᱮᱢ ᱪᱟᱞ ᱠᱮᱜᱼᱟᱭ᱾ ᱱᱚᱣᱟ ᱡᱚᱛᱚᱱ ᱦᱟᱨᱟᱭ ᱥᱟᱞᱟᱜ ᱛᱮ ᱱᱚᱣᱟ ᱫᱚ, ᱱᱚᱣᱟ ᱨᱮᱱᱟᱜ ᱟᱥᱲᱟ ᱪᱟᱞᱟᱜ ᱞᱟᱹᱜᱤᱫ ᱠᱟᱹᱣᱰᱤ ᱠᱚᱫᱚ ᱥᱚᱨᱠᱟᱨ ᱵᱟᱭ ᱮᱢᱚᱜᱼᱟ᱾ ᱟᱵᱚ ᱠᱚᱛᱮ ᱜᱮ, ᱟᱵᱚ ᱠᱚᱛᱮ ᱜᱮ᱾ ᱠᱷᱟᱹᱞᱤ ᱱᱩᱠᱤᱱ ᱫᱚ ᱢᱤᱫᱴᱟᱝ ᱡᱟᱭ ᱛᱮᱫ ᱱᱚᱰᱮ ᱠᱤᱱ ᱨᱚᱦᱚᱭ ᱦᱚᱴᱚ ᱠᱟᱜᱼᱟ, ᱡᱟᱝ ᱛᱮᱫ ᱜᱮ᱾ ᱱᱚᱣᱟ ᱫᱚ ᱟᱵᱚ ᱱᱚᱣᱟ ᱟᱹᱛᱩ ᱨᱤᱱ ᱡᱚᱛᱚ ᱠᱚᱛᱮ ᱠᱩᱨᱩᱢᱩᱴᱩ ᱡᱚᱛᱚᱱ ᱦᱟᱨᱟ ᱠᱟᱛᱮ ᱱᱚᱣᱟ ᱨᱮᱱᱟᱜ ᱦᱮᱲᱮᱢ ᱡᱟᱦᱟᱸ ᱛᱤᱥ ᱵᱚᱱ ᱪᱟᱠᱷᱟᱭᱟ, ᱱᱚᱣᱟ ᱫᱚ ᱟᱹᱞᱤᱧ ᱯᱟᱦᱴᱟ ᱠᱷᱚᱱ᱾ ᱦᱮᱸ, ᱦᱩᱭᱱᱟ ᱛᱚ, ᱨᱟᱥᱛᱟ ᱯᱟᱨᱚᱢ᱾ ᱟᱪᱪᱷᱟ, ᱱᱮᱥᱚᱜ ᱛᱤᱱᱟᱹᱜ ᱜᱟᱱ ᱵᱤᱱᱤᱰ ᱯᱮ ᱮᱢ ᱫᱟᱲᱮᱭᱟᱜ ᱞᱮᱠᱟᱯᱮ ᱥᱟᱯᱲᱟᱣ ᱟᱠᱟᱱᱟ? ᱢᱟᱥᱮ, ᱛᱤ ᱛᱩᱞ ᱛᱟᱵᱚᱱ ᱯᱮ, ᱛᱤᱱᱟᱹᱜ ᱦᱚᱲ ᱯᱮ ᱱᱮᱥᱟᱜᱟ? ᱴᱟᱭᱤᱢ ᱢᱟ ᱵᱟᱹᱪᱩᱜ ᱟᱹᱱᱤᱡ, ᱚᱠᱛᱚ ᱵᱟᱹᱪᱩᱜ ᱟᱠᱟᱫᱼᱟ᱾ ᱟᱞᱚᱯᱮ ᱵᱚᱛᱚᱨᱚᱜᱼᱟ, ᱪᱮᱫᱟᱜ ᱦᱮᱸ, ᱵᱚᱛᱚᱨᱚᱜᱼᱟ? ᱡᱩᱫᱤ ᱯᱮ ᱮᱢᱟ, ᱟᱞᱮ ᱟᱨᱦᱚᱸ ᱦᱮᱡ ᱠᱟᱛᱮ ᱱᱚᱰᱮ ᱞᱮ ᱜᱚᱲᱚ ᱟᱯᱮᱭᱟ ᱞᱟᱹᱞᱟᱹᱭ ᱠᱚ, ᱡᱩᱫᱤ ᱯᱮ ᱰᱷᱮᱨᱚᱜ ᱠᱷᱟᱱ ᱫᱚ᱾ ᱟᱨ ᱡᱩᱫᱤ ᱯᱮ ᱠᱚᱢᱚᱜ ᱠᱷᱟᱱ ᱦᱟᱸᱜ, ᱟᱫᱚ ᱮᱠᱡᱟᱢ᱾ ᱵᱤᱱᱤᱰ, ᱦᱳᱭ᱾ ᱵᱤᱱᱤᱰ, ᱦᱳᱭ᱾